ᱛᱮᱦᱮᱧ ᱟᱹᱫᱤᱵᱟᱹᱥᱤ ᱥᱟᱱᱛᱟᱲ ᱵᱚᱭᱦᱟ ᱢᱤᱥᱤ ᱠᱚ ᱟᱹᱛᱩ ᱫᱤᱥᱚᱢ ᱠᱷᱚᱱ ᱥᱟᱺᱜᱤᱧ ᱱᱟᱢᱟᱞ ᱵᱟᱡᱟᱨ ᱱᱟᱜᱟᱨ ᱛᱮᱠᱚ ᱥᱮᱱ ᱞᱮᱱᱠᱷᱟᱱ ᱟᱨ ᱚᱱᱛᱮ ᱨᱮᱠᱚ ᱰᱮᱨᱟ ᱵᱟᱥᱟ ᱠᱟᱛᱮ ᱠᱚ ᱛᱟᱦᱮᱸ ᱞᱮᱱᱠᱷᱟᱱ, ᱟᱹᱰᱤᱜᱟᱱ ᱥᱟᱱᱛᱟᱲ ᱟᱹᱫᱤᱵᱟᱹᱥᱤ ᱠᱚᱣᱟᱜ ᱡᱤᱭᱚᱱ ᱨᱮ ᱥᱟᱶᱛᱟ ᱤᱫᱤ ᱠᱟᱛᱮ ᱟᱹᱨᱩ ᱯᱷᱮᱨᱟᱣ ᱵᱚᱱ ᱧᱮᱞ ᱟᱠᱟᱫᱼᱟ᱾ ᱢᱮᱱᱫᱚ ᱞᱟᱹᱭ ᱞᱟᱠᱪᱟᱨ, ᱟᱹᱨᱤᱪᱟᱹᱞᱤ ᱠᱷᱚᱱ ᱟᱹᱰᱤ ᱠᱚ ᱥᱟᱺᱜᱤᱧᱚᱜᱼᱟ᱾ ᱢᱮᱱᱠᱷᱟᱱ ᱵᱳᱠᱟᱨᱳ ᱞᱮᱠᱟᱱ ᱥᱮᱬᱟ ᱫᱤᱠᱩ ᱜᱟᱫᱮᱞ ᱢᱟᱨᱟᱝ ᱵᱟᱡᱟᱨ ᱨᱮ ᱛᱮᱦᱮᱧ ᱦᱚᱸ ᱥᱟᱱᱛᱟᱲ ᱟᱹᱫᱤᱵᱟᱹᱥᱤ ᱠᱚ ᱟᱠᱚᱣᱟᱜ ᱥᱟᱶᱦᱮᱫ ᱟᱹᱨᱤᱪᱟᱹᱞᱤ ᱠᱚ ᱫᱩᱜ ᱫᱚᱦᱚ ᱟᱠᱟᱫᱼᱟ᱾ ᱵᱳᱠᱟᱨᱳ ᱢᱟᱨᱟᱝ ᱵᱟᱡᱟᱨ ᱨᱮ ᱨᱟᱹᱥᱠᱟᱹ ᱜᱮ ᱥᱚᱨᱦᱟᱭ ᱵᱚᱸᱜᱟ ᱨᱮᱱᱟᱜ ᱫᱤᱱ ᱢᱟᱦᱟ ᱢᱟᱹᱦᱤᱛ ᱠᱚ ᱱᱮᱰᱟ ᱥᱟᱹᱜᱩᱱ ᱟᱠᱟᱫᱼᱟ᱾ ᱡᱷᱟᱨᱠᱷᱚᱸᱰ ᱯᱚᱱᱚᱛ ᱵᱳᱠᱟᱨᱳ ᱦᱚᱱᱚᱛ ᱢᱟᱨᱮᱜᱟᱲ ᱨᱤᱛᱩᱰᱤ ᱵᱳᱠᱟᱨᱳ ᱥᱴᱤᱞ ᱥᱤᱴᱤ ᱢᱟᱹᱡᱷᱤ ᱛᱷᱟᱱ ᱟᱠᱷᱲᱟ ᱨᱮ ᱢᱟᱹᱡᱷᱤ ᱵᱟᱵᱟ ᱛᱟᱹᱨᱤ ᱨᱮ ᱟᱹᱛᱩ ᱦᱚᱲ ᱟᱱᱛᱮ ᱫᱩᱯᱩᱲᱩᱵ ᱠᱟᱹᱢᱤᱦᱚᱨᱟ ᱠᱚ ᱫᱚᱦᱚ ᱞᱮᱫᱼᱟ᱾ ᱚᱱᱟ ᱫᱩᱯᱩᱲᱩᱵ ᱨᱮ ᱱᱟᱭᱠᱮ ᱵᱟᱵᱟ ᱢᱟᱦᱟᱫᱮᱵ ᱥᱚᱨᱮᱱ, ᱡᱚᱜᱚ ᱢᱟᱹᱡᱷᱤ ᱰᱚᱢᱟᱱ ᱦᱮᱢᱵᱨᱚᱢ ᱥᱟᱶ ᱯᱟᱱᱵᱟᱹᱵᱩ ᱥᱚᱨᱮᱱ, ᱥᱭᱟᱢᱞᱟᱞ ᱥᱚᱨᱮᱱ, ᱡᱩᱜᱚᱞ ᱥᱚᱨᱮᱱ ᱥᱟᱶᱛᱮ ᱟᱹᱰᱤ ᱟᱭᱢᱟ ᱟᱹᱛᱩ ᱦᱚᱲ ᱥᱮᱞᱮᱫ ᱠᱚ ᱛᱟᱦᱮᱸ ᱠᱟᱱᱟ᱾ ᱫᱩᱯᱩᱲᱩᱵ ᱛᱟᱞᱟᱛᱮ ᱥᱟᱨ ᱢᱤᱫ ᱠᱮᱜᱼᱟ ᱵᱟᱝᱢᱟ ᱫᱟᱨᱟᱠᱟᱱ ᱡᱟᱱᱩᱣᱟᱨᱤ 6 ᱛᱟᱹᱨᱤᱠᱷ ᱦᱤᱞᱚᱜ ᱥᱚᱨᱦᱟᱭ ᱵᱚᱱ ᱵᱚᱸᱜᱟᱜᱼᱟ ᱢᱮᱱᱛᱮ᱾ ᱦᱤᱡᱩᱜ ᱠᱟᱱ ᱡᱟᱱᱩᱣᱟᱨᱤ 6 ᱛᱟᱹᱨᱤᱠᱷ ᱦᱤᱞᱚᱜ ᱥᱚᱨᱦᱟᱭ ᱵᱚᱸᱜᱟ ᱵᱚᱸᱜᱟ ᱵᱩᱨᱩ ᱦᱩᱭᱩᱜᱼᱟ ᱢᱮᱱᱛᱮ ᱵᱳᱠᱟᱨᱳ ᱵᱟᱡᱟᱨ ᱨᱮ ᱥᱟᱱᱟᱢ ᱠᱚ ᱟᱱᱛᱮ ᱱᱮᱰᱟ ᱥᱟᱹᱜᱩᱱ ᱠᱚ ᱥᱟᱨ ᱥᱟᱹᱜᱩᱱ ᱠᱮᱜᱼᱟ᱾ ᱦᱤᱡᱩᱜ ᱠᱟᱱᱟ, ᱢᱮᱱᱠᱷᱟᱱ ᱦᱚᱲ ᱠᱚ ᱠᱩᱞᱤ ᱵᱟᱲᱟᱭᱮᱫ ᱠᱚᱣᱟ, "ᱚᱠᱟ ᱥᱮᱫ ᱦᱮᱱᱟᱜᱼᱟ ᱨᱤᱛᱩᱰᱤ?" ᱯᱟᱦᱪᱟᱱ ᱛᱚ ᱵᱟᱹᱱᱩᱜ ᱛᱟᱵᱚᱱᱟ᱾ ᱦᱟᱸᱰᱮ ᱠᱷᱚᱱ ᱥᱮ ᱱᱟᱸᱰᱮ ᱛᱚ ᱠᱷᱟᱹᱞᱤ ᱨᱤᱛᱩᱰᱤ᱾ ᱨᱤᱛᱩᱰᱤ ᱜᱮᱠᱚ ᱧᱩᱢ ᱮᱫᱟ᱾ ᱛᱚ ᱥᱟᱹᱨᱤᱜᱮ ᱚᱱᱟᱛᱮ ᱚᱠᱟ ᱴᱷᱮᱱ ᱟᱵᱚᱣᱟᱜ ᱢᱟᱨᱮ ᱜᱟᱲ ᱨᱤᱛᱩᱰᱤ ᱫᱚ ᱠᱟᱱᱟ, ᱚᱱᱟ ᱯᱟᱦᱪᱟᱱ ᱢᱤᱫᱴᱮᱡ ᱵᱚᱱ ᱮᱢᱟ᱾ ᱯᱟᱦᱪᱟᱱ ᱫᱚ ᱪᱮᱫ ᱦᱩᱭᱩᱜ ᱛᱮ? ᱟᱵᱚᱣᱟᱜ ᱢᱤᱫᱴᱮᱱ ᱵᱳᱨᱰ ᱦᱩᱭᱩᱜ ᱛᱟᱵᱚᱱᱟ ᱨᱳᱰ ᱟᱲᱮ ᱨᱮ᱾ ᱚᱱᱟ ᱨᱳᱰ ᱟᱲᱮ ᱨᱮ ᱡᱟᱦᱟᱸᱭ ᱜᱮ ᱢᱤᱫᱴᱮᱱ ᱟᱹᱣᱲᱤ ᱰᱤᱵᱟᱹ ᱜᱟᱰᱟ ᱦᱚᱸ ᱵᱟᱹᱱᱩᱜᱼᱟ᱾ ᱚᱱᱟᱛᱮ ᱢᱤᱫᱴᱮᱱ ᱯᱟᱦᱪᱟᱱ ᱛᱮᱵᱚᱱ ᱮᱢᱟᱜᱼᱟ᱾